ᱡᱚᱦᱟᱨ ᱜᱮ ᱥᱟᱱᱟᱢ ᱠᱚ, ᱤᱧ ᱵᱤᱢᱚᱞ ᱟᱨ ᱟᱯᱮ ᱯᱮ ᱧᱮᱞᱮᱫᱼᱟ ᱢᱚᱞ ᱚᱯᱷᱤᱥᱤᱭᱟᱞ ᱭᱩᱴᱩᱵᱽ ᱪᱮᱱᱮᱞ᱾ ᱛᱚ ᱟᱨ ᱡᱟᱦᱟᱸ ᱜᱮ ᱱᱟᱦᱟᱜ ᱛᱷᱟᱢᱵᱱᱮᱞ ᱧᱮᱞ ᱟᱛᱮ ᱱᱚᱣᱟ ᱵᱷᱤᱰᱤᱭᱳ ᱨᱮ ᱦᱮᱡ ᱥᱮᱴᱮᱨ ᱠᱟᱱᱟ, ᱛᱚ ᱟᱯᱮ ᱡᱚᱛᱚ ᱠᱚ ᱥᱟᱭ ᱥᱟᱭ ᱥᱟᱹᱜᱩᱱ ᱫᱟᱨᱟᱢ᱾ ᱛᱚ ᱱᱟᱦᱟᱜ ᱡᱟᱦᱟᱸ ᱜᱮᱵᱚ ᱥᱮᱴᱮᱨ ᱠᱟᱱ ᱠᱷᱟᱱ ᱫᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ, ᱛᱟᱠᱤ ᱪᱮᱫ ᱱᱮᱣᱛᱟ ᱜᱤᱨᱟᱹ ᱠᱟᱱᱟ, ᱪᱮᱫ ᱠᱷᱚᱵᱚᱨ ᱠᱟᱱᱟ, ᱚᱱᱟ ᱡᱚᱛᱚ ᱟᱯᱮ ᱰᱤᱴᱮᱞᱥ ᱯᱮ ᱵᱟᱲᱟᱭ ᱧᱟᱢ ᱫᱟᱲᱮᱭᱟᱜ ᱢᱟ᱾ ᱛᱚ ᱱᱟᱦᱟᱜ ᱟᱹᱰᱤ ᱨᱟᱹᱥᱠᱟᱹ ᱥᱟᱞᱟᱜ ᱞᱤᱧ ᱵᱟᱲᱟᱭ ᱦᱚᱪᱚᱭᱮᱫ ᱵᱮᱱᱟ ᱡᱮ ᱟᱵᱚ ᱢᱤᱞᱚᱱ ᱚᱰᱤᱭᱳ ᱢᱮᱱᱟᱜᱼᱟ, ᱡᱟᱦᱟᱸ ᱫᱚ ᱵᱟᱲᱟᱭᱟ ᱨᱟᱭᱨᱚᱝᱯᱩᱨ ᱨᱮᱱ, ᱚᱱᱟ ᱨᱮᱱ ᱡᱮ ᱳᱱᱟᱨ ᱢᱮᱱᱟᱜ ᱠᱤᱱᱟ ᱨᱟᱢᱪᱚᱸᱫᱽᱨᱚ ᱜᱚᱢᱠᱮ ᱛᱟᱹᱠᱤᱱ, ᱛᱚ ᱱᱟᱦᱟᱜ ᱟᱹᱠᱤᱱ ᱥᱮᱱ ᱠᱷᱚᱱ ᱢᱤᱫ ᱟᱹᱰᱤ ᱢᱟᱨᱟᱝ ᱫᱟᱣ ᱧᱟᱢᱚᱜ ᱠᱟᱱᱟ ᱟᱹᱠᱤᱱ ᱥᱟᱶ ᱠᱟᱹᱢᱤ ᱞᱟᱹᱜᱤᱫ᱾ ᱛᱚ ᱱᱟᱦᱟᱜ ᱱᱚᱣᱟ ᱫᱚ ᱱᱚᱝᱠᱟ ᱠᱟᱱᱟ, ᱥᱮ ᱟᱵᱚ ᱱᱤᱛᱚᱜ ᱵᱚ ᱵᱟᱲᱟᱭᱟ ᱥᱮ ᱡᱟᱦᱟᱸ ᱫᱚ ᱱᱟᱦᱟᱜ ᱟᱵᱚ ᱞᱟᱜᱽᱬᱮ ᱥᱮᱨᱮᱧ ᱛᱟᱦᱮᱸ ᱠᱟᱱᱟ ᱥᱮᱫᱟᱭᱟᱜ ᱠᱚ, ᱮᱱᱠᱷᱟᱱ ᱱᱚᱣᱟ ᱵᱟᱹᱭ ᱵᱟᱹᱭ ᱛᱮ ᱟᱫ ᱥᱟᱹᱨᱤᱜ ᱠᱟᱱᱟ, ᱢᱮᱱᱫᱚ ᱢᱚᱰᱤᱯᱷᱟᱭ ᱤᱫᱤᱜ ᱠᱟᱱᱟ᱾ ᱛᱚ ᱚᱱᱟ ᱦᱤᱥᱟᱹᱵ ᱛᱮ ᱟᱫᱚᱜ ᱠᱟᱱ ᱞᱮᱠᱟᱜᱮ᱾ ᱛᱚ ᱱᱟᱦᱟᱜ ᱱᱚᱣᱟ ᱠᱚ ᱡᱤᱣᱤᱫ ᱡᱤᱭᱟᱹᱲ ᱫᱚᱦᱚᱭ ᱞᱟᱹᱜᱤᱫ ᱟᱹᱠᱤᱱ ᱥᱮᱱ ᱠᱷᱚᱱ ᱢᱤᱫ ᱯᱟᱦᱟᱞ ᱦᱩᱭ ᱟᱠᱟᱱᱟ, ᱡᱮ ᱡᱟᱦᱟᱸ ᱜᱮ ᱱᱟᱦᱟᱜ ᱥᱮᱫᱟᱭ ᱞᱤᱨᱤᱥᱤᱥᱴ ᱠᱚ ᱢᱮᱱᱟᱜ ᱠᱚᱣᱟ, ᱥᱤᱝᱜᱟᱨ ᱠᱚᱵᱚ ᱛᱟᱦᱮᱸ ᱠᱟᱱᱟ, ᱢᱮᱱᱫᱚ ᱥᱮᱨᱮᱧ ᱥᱤᱠᱟᱹᱨᱤᱭᱟᱹ ᱠᱚ, ᱮᱱᱠᱷᱟᱱ ᱱᱩᱠᱩ ᱚᱱᱟ ᱥᱮᱨᱮᱧ ᱠᱚ ᱟᱠᱚ ᱥᱟᱶ ᱛᱮᱠᱚ ᱤᱫᱤ ᱛᱚᱨᱟᱭᱟ, ᱚᱱᱠᱟ ᱟᱞᱚ ᱦᱩᱭᱩᱜ ᱢᱟ᱾ ᱚᱱᱟ ᱞᱮᱠᱟᱛᱮ ᱟᱹᱠᱤᱱ ᱱᱚᱣᱟ ᱫᱟᱣ ᱠᱤᱱ ᱮᱢᱚᱜ ᱠᱟᱱᱟ ᱡᱮ ᱩᱱᱠᱩ ᱡᱟᱦᱟᱸ ᱜᱮ ᱢᱮᱱᱟᱜ ᱵᱚᱱᱟ, ᱥᱮᱫᱟᱭᱟᱜ ᱞᱟᱜᱽᱬᱮ ᱥᱮᱨᱮᱧ, ᱦᱮᱸ ᱥᱮ, ᱱᱤᱛᱚᱜᱟᱜ ᱫᱚ ᱵᱟᱝᱜᱮ, ᱢᱚᱛᱞᱚᱵ ᱥᱮᱫᱟᱭ ᱡᱟᱦᱟᱸ ᱵᱚ ᱥᱮᱨᱮᱧ ᱛᱟᱦᱮᱸᱫ ᱟᱠᱷᱲᱟ ᱠᱚᱨᱮ ᱛᱩᱢᱫᱟᱹᱜ ᱴᱟᱢᱟᱠ ᱥᱮ, ᱮᱱᱠᱷᱟᱱ ᱚᱱᱟ ᱠᱚ ᱟᱹᱠᱤᱱ ᱥᱟᱶ ᱧᱟᱯᱟᱢ ᱠᱟᱛᱮ ᱭᱟ ᱪᱮ ᱟᱹᱠᱤᱱ ᱴᱷᱮᱱ ᱵᱚ ᱵᱷᱮᱡᱟ ᱟᱹᱠᱤᱱ ᱢᱟ ᱱᱚᱣᱟ ᱠᱚ, ᱛᱟᱠᱤ ᱡᱟᱣᱜᱮ ᱱᱚᱣᱟ ᱠᱚ ᱡᱤᱣᱤᱫ ᱡᱤᱭᱟᱹᱲ ᱛᱟᱦᱮᱱ ᱢᱟ, ᱛᱟᱠᱤ ᱱᱟᱦᱟᱜ ᱦᱤᱡᱩᱜ ᱠᱟᱱ ᱡᱟᱦᱟᱸ ᱚᱠᱛᱚ ᱨᱮᱦᱚᱸ ᱱᱚᱣᱟ ᱵᱚᱱ ᱧᱮᱞ ᱧᱟᱢ ᱨᱩᱣᱟᱹᱲ ᱫᱟᱲᱮᱭᱟᱜ ᱢᱟ᱾ ᱟᱨ ᱦᱮᱸ, ᱱᱚᱣᱟ ᱟᱹᱠᱤᱱ ᱴᱷᱮᱱ ᱪᱮᱫ ᱞᱮᱠᱟ ᱵᱚ ᱥᱮᱴᱮᱨᱟ ᱪᱮ ᱪᱮᱫ ᱞᱮᱠᱟ ᱦᱩᱭᱩᱜᱼᱟ, ᱠᱷᱟᱱ ᱫᱚ ᱱᱟᱦᱟᱜ ᱰᱤᱥᱠᱨᱤᱯᱥᱚᱱ ᱪᱮᱠ ᱟᱣᱩᱴ ᱯᱮ, ᱚᱸᱰᱮ ᱱᱚᱣᱟ ᱨᱮᱭᱟᱜ ᱰᱤᱴᱮᱞ ᱨᱮ ᱚᱞ ᱟᱠᱟᱱᱟ, ᱪᱮ ᱟᱯᱮ ᱚᱸᱰᱮ ᱠᱷᱚᱱ ᱯᱮ ᱧᱮᱞ ᱫᱟᱲᱮᱭᱟᱜᱼᱟ᱾ ᱟᱨ ᱣᱟᱴᱥᱮᱯ ᱱᱟᱢᱵᱟᱨ ᱢᱮᱱᱟᱜᱼᱟ, ᱤᱢᱮᱞ ᱢᱮᱱᱟᱜᱼᱟ, ᱟᱨ ᱚᱱᱟ ᱛᱮᱯᱮ ᱠᱚᱱᱴᱮᱠᱴ ᱫᱟᱲᱮᱭᱟᱜ ᱠᱟᱱᱟ᱾ ᱟᱨ ᱚᱸᱰᱮ ᱟᱯᱮᱭᱟᱜ ᱡᱮ ᱧᱩᱛᱩᱢ ᱢᱮᱱᱟᱜᱼᱟ ᱭᱟ ᱯᱷᱤᱨ ᱯᱟᱛᱟ ᱢᱮᱱᱟᱜᱼᱟ, ᱟᱨ ᱡᱟᱦᱟᱸ ᱜᱮ ᱞᱤᱨᱤᱥᱤᱥᱴ ᱧᱩᱛᱩᱢ ᱭᱟ ᱯᱷᱤᱨ ᱥᱮᱨᱮᱧ ᱥᱤᱠᱟᱹᱨᱤᱭᱟᱜ ᱧᱩᱛᱩᱢ ᱦᱩᱭᱱᱟ, ᱟᱹᱠᱤᱱᱟᱜ ᱧᱩᱛᱩᱢ ᱚᱞ ᱠᱟᱛᱮ ᱟᱹᱠᱤᱱ ᱵᱚ ᱵᱷᱮᱡᱟ ᱟᱹᱠᱤᱱ ᱢᱟ᱾ ᱟᱨ ᱚᱸᱰᱮ ᱠᱷᱚᱱ ᱟᱠᱚ ᱡᱟᱦᱟᱸ ᱞᱮᱠᱟ ᱜᱟᱱᱚᱜᱼᱟ ᱚᱱᱟ ᱦᱤᱥᱟᱹᱵ ᱛᱮ ᱱᱚᱣᱟ ᱠᱚ ᱨᱮᱠᱚᱨᱰᱤᱝ᱾ ᱟᱨ ᱡᱩᱫᱤ ᱵᱚ ᱫᱟᱲᱮᱭᱟᱜ ᱠᱟᱱᱟ ᱮᱱᱠᱷᱟᱱ ᱫᱚ ᱟᱵᱚ ᱜᱮ ᱪᱟᱞᱟᱣ ᱠᱟᱛᱮ ᱚᱱᱟ ᱥᱮᱨᱮᱧ ᱵᱚ ᱨᱮᱠᱚᱨᱰ ᱫᱟᱲᱮᱭᱟᱜᱼᱟ, ᱢᱚᱛᱞᱚᱵ ᱢᱮᱱ ᱫᱚ ᱟᱵᱚ ᱜᱮᱵᱚ ᱥᱮᱨᱮᱧ ᱫᱟᱲᱮᱭᱟᱜᱼᱟ᱾ ᱛᱚ ᱱᱚᱣᱟ ᱜᱮ ᱛᱟᱦᱮᱸ ᱠᱟᱱᱟ ᱟᱹᱠᱤᱱ ᱥᱮᱱ ᱠᱷᱚᱱ ᱱᱮᱣᱛᱟ ᱜᱤᱨᱟᱹ ᱥᱟᱠᱟᱢ᱾ ᱛᱚ ᱟᱯᱮ ᱡᱚᱛᱚ ᱠᱚᱞᱤᱧ ᱵᱟᱰᱟᱭ ᱦᱚᱪᱚ ᱠᱮᱫ ᱯᱮᱭᱟ᱾ ᱛᱚ ᱵᱟᱥ ᱭᱟᱨ, ᱡᱟᱦᱟᱸ ᱜᱮ ᱱᱟᱦᱟᱜ ᱟᱵᱚ ᱥᱮᱨᱮᱧ ᱥᱤᱠᱟᱹᱨᱤᱭᱟᱹ ᱠᱚ ᱢᱮᱱᱟᱜ ᱵᱚᱱᱟ, ᱮᱱᱠᱷᱟᱱ ᱫᱚ ᱟᱵᱚ ᱱᱚᱣᱟ ᱥᱟᱱᱛᱟᱲᱤ ᱥᱴᱩᱰᱤᱭᱳ ᱢᱤᱞᱚᱱ ᱚᱰᱤᱭᱳ ᱟᱹᱠᱤᱱ ᱥᱟᱶ ᱵᱚ ᱥᱚᱢᱯᱚᱨᱠ ᱵᱚ ᱫᱚᱦᱚᱭ ᱢᱟ ᱟᱨ ᱱᱚᱣᱟ ᱪᱤᱡᱽ ᱵᱚ ᱡᱤᱣᱤᱫ ᱡᱤᱭᱟᱹᱲ ᱫᱚᱦᱚᱭ ᱨᱮᱵᱚ ᱥᱟᱯᱳᱨᱴ ᱵᱚ ᱮᱢᱟ ᱠᱤᱱ ᱢᱟ᱾ ᱟᱨ ᱟᱹᱠᱤᱱ ᱢᱤᱫ ᱟᱹᱰᱤ ᱢᱟᱨᱟᱝ ᱫᱟᱣ ᱠᱤᱱ ᱮᱢᱚᱜ ᱠᱟᱱᱟ᱾ ᱛᱚ ᱱᱚᱣᱟ I think ᱤᱧᱟᱹᱜ ᱩᱭᱦᱟᱹᱨ ᱛᱮ ᱵᱟᱯᱮ ᱢᱤᱥᱟ᱾ ᱛᱚ ᱚᱱᱟ ᱞᱮᱠᱟᱛᱮ ᱟᱹᱠᱤᱱ ᱥᱟᱶ ᱥᱚᱢᱯᱚᱨᱠ ᱛᱟᱵᱚᱱ ᱯᱮ᱾ ᱛᱚᱵ ᱛᱚᱠ ᱭᱟᱨ ᱟᱹᱞᱤᱧ ᱜᱮ ᱵᱤᱫᱟᱹᱭ ᱮᱢᱟᱞᱤᱧ ᱯᱮ ᱟᱨ ᱧᱟᱯᱟᱢ ᱟᱨ ᱢᱤᱫ ᱱᱚᱝᱠᱟ ᱜᱮ ᱡᱚᱵᱚᱨᱫᱚᱥ ᱵᱷᱤᱰᱤᱭᱳ ᱥᱟᱶᱛᱮ᱾ ᱟᱨ ᱱᱤᱛ ᱫᱷᱟᱹᱵᱤᱡ ᱡᱟᱦᱟᱸᱭ ᱠᱚ ᱡᱩᱫᱤ ᱱᱚᱣᱟ ᱵᱷᱤᱰᱤᱭᱳ ᱵᱟᱯᱮ ᱞᱟᱭᱤᱠ ᱟᱠᱟᱫ ᱮᱱᱠᱷᱟᱱ ᱯᱷᱴᱟᱯᱷᱴ ᱞᱟᱭᱤᱠ ᱠᱟᱜ ᱯᱮ ᱟᱨ ᱪᱮᱱᱮᱞ ᱥᱟᱵᱥᱠᱨᱟᱭᱤᱵ ᱠᱟᱜ ᱯᱮ, ᱛᱟᱠᱤ ᱟᱨ ᱵᱟᱨ ᱵᱟᱨ ᱱᱚᱝᱠᱟ ᱵᱚᱱ ᱧᱟᱯᱟᱢ ᱨᱩᱣᱟᱹᱲ ᱜᱚᱫᱚᱜ ᱢᱟ᱾ ᱟᱨ ᱡᱚᱛᱚ ᱠᱚ ᱛᱚᱵᱮ ᱢᱩᱪᱟᱹᱫ ᱨᱮ ᱟᱹᱞᱤᱧ ᱯᱟᱦᱴᱟ ᱥᱮᱫ ᱠᱷᱚᱱ ᱡᱚᱦᱟᱨ ᱟᱨ